ᱪᱮᱫ ᱞᱮᱠᱟ ᱠᱟᱹᱴᱤᱡ ᱦᱚᱲ ᱠᱚ ᱠᱟᱹᱴᱤᱡ ᱜᱮᱞᱮ ᱠᱟᱱᱟ, ᱚᱱᱟ ᱠᱚ ᱧᱮᱞ ᱠᱚ ᱠᱟᱹᱴᱤᱡ ᱦᱮᱡ ᱦᱩᱭ ᱠᱟᱱᱟ ᱟᱨᱠᱤ᱾ ᱚᱱᱟ ᱜᱮ ᱠᱟᱹᱴᱤᱡ ᱤᱧ ᱫᱮᱠᱷᱟᱣ ᱟᱯᱮ ᱜᱮ᱾ ᱫᱚᱢᱮ ᱮᱠᱴᱟ ᱫᱚ ᱵᱟᱝ, ᱪᱮᱫ ᱤᱧ ᱞᱟᱹᱭᱟ, ᱢᱚᱴᱟᱢᱩᱴᱤ ᱡᱚᱢ ᱪᱟᱜ ᱞᱮᱠᱟ ᱦᱩᱭ ᱠᱟᱱᱟ ᱟᱨᱠᱤ᱾ ᱡᱚᱢ ᱪᱟᱜ ᱞᱮᱠᱟ ᱦᱩᱭ ᱠᱟᱱᱟ᱾ ᱥᱩᱨ ᱨᱮ ᱢᱟᱢᱟ ᱛᱟᱠᱚᱣᱟᱜ ᱦᱚᱸ ᱱᱚᱝᱠᱟ, ᱱᱩᱠᱩᱣᱟᱜ ᱫᱚ ᱱᱚᱜᱼᱚᱭ ᱜᱮᱞᱮ, ᱢᱟᱱᱮ ᱠᱚᱴᱮ ᱜᱮᱞᱮ, ᱵᱟᱦᱟ ᱠᱚ ᱡᱚᱛᱚ ᱜᱮᱞᱮ ᱠᱚᱴᱮ ᱠᱟᱱᱟ᱾ ᱟᱞᱮᱭᱟᱜ ᱫᱚ ᱠᱤᱱᱛᱩ ᱱᱚᱜᱼᱚᱭ ᱵᱮᱞᱮ ᱵᱮᱞᱮ ᱜᱚᱫ ᱟᱠᱟᱱᱟ᱾ ᱠᱚᱭᱮᱠ ᱫᱤᱱ ᱢᱟᱲᱟᱝ ᱯᱚᱨᱮ ᱦᱚᱭᱛᱳ ᱤᱨ ᱦᱚᱸ ᱜᱟᱱᱚᱜᱼᱟ ᱟᱨᱠᱤ, ᱠᱤᱱᱛᱩ ᱢᱤᱫᱴᱟᱝ ᱜᱮ ᱥᱚᱢᱚᱥᱥᱟ, ᱱᱤᱭᱟᱹ ᱫᱚ ᱞᱟᱛᱟᱨ ᱨᱮᱜᱮ ᱵᱟᱹᱫᱽ ᱨᱮᱜᱮ ᱫᱟᱜ ᱜᱮ ᱢᱮᱱᱟᱜ ᱜᱮᱭᱟ ᱮᱠᱷᱚᱱᱳ᱾ ᱫᱟᱜ ᱨᱮᱜᱮ ᱤᱨ ᱦᱩᱭᱩᱜᱼᱟ, ᱪᱤᱠᱟᱹ ᱦᱩᱭᱩᱜᱼᱟ ᱠᱤ ᱡᱟᱹᱱᱤ ᱦᱟᱸᱜ᱾ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ, ᱦᱚᱲ ᱫᱚ ᱠᱷᱩᱵ ᱮᱠᱴᱟ ᱫᱚ ᱵᱟᱹᱧ ᱦᱩᱭ ᱦᱚᱪᱚ ᱠᱟᱫᱟ, ᱢᱚᱴᱟᱢᱩᱴᱤ ᱡᱚᱢ ᱪᱟᱜ ᱞᱮᱠᱟ ᱨᱚᱦᱚᱭ ᱦᱩᱭ ᱠᱟᱱᱟ ᱫᱷᱚᱨᱚᱱ ᱨᱮ᱾ ᱟᱫᱚ ᱚᱱᱟᱜᱮ ᱫᱟᱜ ᱠᱚ ᱟᱸᱡᱮᱫᱚᱜᱼᱟ ᱥᱮ ᱵᱟᱝ, ᱟᱨᱚ ᱥᱮᱨᱢᱟ ᱡᱟᱹᱲᱤ ᱦᱩᱭ ᱞᱮᱱᱠᱷᱟᱱ ᱟᱨᱚ ᱢᱟ ᱫᱟᱜ ᱢᱟ ᱥᱚᱥᱛᱟ ᱧᱮᱞᱚᱜ ᱜᱮᱭᱟ ᱠᱚ, ᱪᱮᱠᱟ ᱫᱟᱜ ᱠᱚ ᱱᱚᱜᱼᱚᱭ ᱦᱳᱲᱳ ᱢᱟ ᱵᱤᱞᱤ ᱠᱟᱱᱟ, ᱠᱤᱱᱛᱩ ᱠᱷᱮᱛ ᱨᱮ ᱫᱟᱜ ᱜᱮ ᱢᱮᱱᱟᱜ ᱜᱮᱭᱟ, ᱱᱚᱜᱼᱚᱭ ᱫᱟᱜ ᱠᱚ᱾ ᱱᱚᱣᱟ ᱫᱷᱟᱣ ᱫᱚ ᱠᱟᱹᱴᱤᱡ ᱵᱤᱞᱤ ᱠᱟᱹᱴᱤᱡ ᱫᱮᱨᱤᱜᱼᱟ, ᱦᱟᱱᱟ ᱫᱷᱟᱣ ᱫᱚ ᱢᱚᱴᱟᱢᱩᱴᱤ ᱵᱤᱞᱤ ᱜᱚᱫ ᱠᱟᱱᱟ, ᱠᱟᱹᱴᱤᱡ ᱦᱟᱞᱠᱟ ᱦᱟᱞᱠᱟ ᱫᱟᱜ ᱢᱮᱱᱟᱜᱼᱟ᱾ ᱫᱟᱜ ᱛᱚ ᱠᱟᱹᱴᱤᱡ ᱥᱤᱛᱩᱝ ᱦᱚᱸ ᱥᱮᱨᱚᱠᱚᱢ ᱥᱤᱛᱩᱝ ᱞᱮᱠᱷᱟᱱ ᱦᱚᱭᱛᱳ ᱫᱟᱜ ᱩᱱᱠᱩ ᱢᱚᱴᱟᱢᱩᱴᱤ ᱠᱷᱮᱛ ᱨᱮ ᱦᱚᱭᱛᱳ ᱟᱸᱡᱮᱫ ᱦᱚᱸ ᱟᱸᱡᱮᱫᱚᱜᱼᱟ, ᱠᱤᱱᱛᱩ ᱪᱤᱠᱟᱹᱛᱮ ᱟᱸᱡᱮᱫᱚᱜᱼᱟ ᱚᱱᱟ ᱜᱮᱛᱚ᱾ ᱫᱟᱜ ᱢᱟ ᱫᱚᱢᱮ ᱜᱮ ᱥᱟᱨᱥᱟᱣ ᱜᱮᱭᱟ ᱮᱠᱷᱚᱱᱳ, ᱵᱷᱟᱜᱮ ᱢᱮᱱᱟᱜ ᱜᱮᱭᱟ ᱮᱠᱷᱚᱱᱳ᱾ ᱚᱱᱟᱜᱮ ᱱᱚᱜᱼᱚᱭ ᱠᱟᱹᱴᱤᱡ ᱜᱟᱛᱮ ᱠᱚᱧ ᱫᱮᱠᱷᱟᱣ ᱟᱯᱮ ᱠᱟᱱᱟ, ᱱᱚᱜᱼᱚᱭ ᱦᱳᱲᱳ ᱪᱮᱠᱟᱧ ᱦᱩᱭ ᱦᱚᱪᱚ ᱫᱟ, ᱠᱚᱢᱮᱱᱴ ᱠᱟᱛᱮ ᱡᱟᱱᱟᱣ ᱟᱹᱧ ᱯᱮ᱾ ᱫᱚᱢᱮ ᱫᱚ ᱵᱟᱝ ᱟᱨᱠᱤ, ᱮᱱᱛᱮ ᱨᱮᱦᱚᱸ ᱠᱟᱹᱴᱤᱡ ᱧᱮᱞ ᱟᱹᱛᱤᱧ ᱯᱮ᱾ ᱟᱹᱰᱤ ᱫᱤᱱ ᱥᱟᱫ ᱨᱮ ᱦᱳᱲᱳ ᱠᱟᱹᱴᱤᱡ ᱤᱧ ᱨᱚᱦᱚᱭ ᱠᱟᱜᱼᱟ, ᱫᱷᱚᱨᱚᱱ ᱨᱮ ᱡᱚᱢ ᱵᱟᱧᱪᱟᱣ ᱞᱮᱠᱟ᱾ ᱫᱟᱜ ᱧᱮᱞ ᱯᱮ ᱪᱮᱠᱟ ᱫᱟᱜ, ᱵᱟᱹᱫᱽ ᱠᱷᱮᱛ ᱨᱮ ᱦᱳᱲᱳ ᱵᱤᱞᱤ ᱠᱟᱱᱟ, ᱮᱱᱛᱮ ᱵᱤᱞᱤ ᱠᱟᱛᱮ ᱨᱮᱦᱚᱸ ᱚᱱᱠᱟ ᱞᱮᱠᱟ ᱫᱟᱜ, ᱫᱟᱜ ᱫᱚ ᱟᱨ ᱵᱟᱝ ᱟᱸᱡᱮᱫᱚᱜ ᱠᱟᱱᱟ᱾ ᱢᱟᱱᱮ ᱠᱮᱱᱮᱞ ᱫᱟᱜ ᱮᱛᱚ ᱠᱚ ᱟᱲᱟᱜ ᱞᱮᱭᱟ, ᱱᱤᱭᱟᱹ ᱫᱷᱟᱣ ᱯᱩᱱ ᱫᱚᱯᱷᱟ 1.5 ᱥᱚᱯᱛᱟᱦ ᱫᱷᱚᱨᱮ ᱫᱷᱚᱨᱮ ᱫᱟᱜ ᱠᱚ ᱟᱲᱟᱜ ᱞᱮᱜᱼᱟ᱾ ᱪᱤᱠᱟᱹ ᱫᱟᱜ ᱵᱟᱝ ᱛᱟᱦᱮᱱᱟ᱾ ᱱᱚᱜᱼᱚᱭ ᱱᱚᱣᱟ ᱫᱷᱟᱨᱮ ᱯᱮ ᱧᱮᱞ ᱠᱟᱱᱟ, ᱱᱚᱜᱼᱚ ᱱᱚᱝᱠᱟ ᱵᱤᱞᱤ ᱦᱚᱲ ᱠᱚ ᱦᱳᱲᱳ ᱵᱤᱞᱤ ᱜᱚᱫᱚᱜ ᱠᱟᱱᱟ᱾ ᱱᱚᱣᱟ ᱫᱷᱟᱨᱮ ᱫᱚ ᱦᱟᱱᱟ ᱠᱷᱚᱱ ᱫᱚ ᱠᱟᱹᱴᱤᱡ ᱱᱚᱛᱮ ᱫᱮᱨᱤ ᱧᱚᱜ ᱜᱮᱭᱟ, ᱠᱟᱹᱴᱤᱡ ᱱᱚᱣᱟ ᱛᱟᱞᱟ ᱫᱚ ᱠᱟᱹᱴᱤᱡ ᱞᱮᱴ ᱧᱚᱜ ᱜᱮᱭᱟ᱾ ᱢᱟᱥᱮ ᱪᱮᱠᱟ ᱫᱟᱜ ᱢᱮᱱᱟᱜᱼᱟ, ᱢᱟᱥᱮ ᱧᱮᱞ ᱯᱮ ᱢᱟ᱾ ᱱᱚᱜᱼᱚ ᱱᱚᱝᱠᱟ ᱦᱳᱲᱳ ᱵᱤᱞᱤᱜ ᱠᱟᱱᱟ, ᱫᱟᱜ ᱫᱚ ᱱᱚᱜᱼᱚ ᱱᱚᱝᱠᱟ᱾ ᱦᱳᱲᱳ ᱵᱤᱞᱤᱜ ᱢᱟ ᱪᱤᱠᱟᱹᱛᱮᱢ ᱤᱨᱟ ᱢᱟ ᱤᱨ ᱢᱮ ᱟᱫᱚ᱾ ᱪᱮᱬᱮ ᱠᱚᱠᱚ ᱩᱰᱟᱹᱣ ᱵᱟᱲᱟᱜ ᱠᱟᱱᱟ ᱠᱚ ᱟᱨ ᱦᱟᱱᱠᱩ ᱱᱚᱜᱼᱚ ᱱᱚᱣᱟ ᱫᱷᱟᱨᱮ ᱦᱚᱸ ᱵᱤᱞᱤ ᱜᱚᱫᱚᱜ ᱠᱟᱱᱟ, ᱟᱨ ᱦᱚᱸᱜᱼᱚ ᱱᱚᱣᱟ ᱫᱷᱟᱨᱮ ᱫᱚ ᱢᱚᱴᱟᱢᱩᱴᱤ ᱵᱤᱞᱤ ᱜᱚᱫ ᱟᱠᱟᱱᱟ᱾ ᱦᱚᱸ ᱟᱨᱟᱜ ᱜᱚᱫ ᱟᱠᱟᱱᱟ ᱱᱚᱜᱼᱚᱭ᱾ ᱤᱨ ᱫᱚ ᱜᱟᱱᱚᱜᱼᱟ, ᱡᱩᱫᱤ ᱫᱟᱜ ᱠᱚ ᱟᱸᱡᱮᱫ ᱠᱚᱜᱼᱟ ᱱᱤᱛᱚᱜ ᱜᱮ ᱢᱚᱴᱟᱢᱩᱴᱤ ᱟᱨ ᱠᱟᱹᱴᱤᱡ ᱤᱭᱟᱹ ᱜᱚᱫ ᱠᱚᱜᱼᱟ, ᱟᱨᱟᱜ ᱠᱟᱛᱮ ᱯᱩᱨᱟᱹ ᱥᱟᱥᱟᱝ ᱠᱟᱛᱮ ᱟᱨᱟᱜ ᱜᱚᱫ ᱠᱚᱜᱼᱟ ᱢᱚᱴᱟᱢᱩᱴᱤ ᱦᱳᱲᱳ ᱠᱚ᱾ ᱵᱮᱞᱮ ᱫᱚ ᱵᱮᱞᱮ ᱠᱟᱱᱟ, ᱫᱟᱜ ᱜᱮ ᱥᱚᱢᱚᱥᱥᱟᱭᱮᱫᱟ᱾ ᱵᱮᱞᱮ ᱜᱚᱫ ᱠᱟᱱᱟ, ᱚᱱᱟ ᱦᱚᱸ ᱫᱚᱞᱮ ᱚᱱᱟ ᱥᱩᱭ ᱥᱩᱭ ᱠᱟᱹᱴᱤᱡ ᱮᱠᱷᱚᱱ ᱢᱚᱴᱟᱢᱩᱴᱤ ᱵᱮᱞᱮᱜᱼᱟ᱾ ᱱᱚᱜᱼᱚ ᱱᱚᱝᱠᱟ ᱫᱟᱜ ᱠᱚᱦᱚᱸᱧ ᱯᱷᱩᱲ ᱠᱟᱣᱫᱟ ᱟᱲᱮᱛᱮ, ᱡᱟᱛᱮ ᱫᱟᱜ ᱠᱚᱢᱚᱜ ᱢᱟ, ᱡᱟᱛᱮ ᱟᱸᱡᱮᱫ ᱜᱚᱫᱚᱜ ᱢᱟ, ᱠᱤᱱᱛᱩ ᱚᱱᱟ ᱦᱚᱸ ᱚᱠᱟᱨᱮ᱾ ᱟᱨ ᱡᱩᱫᱤ ᱛᱟᱨᱟᱥᱤᱧ ᱦᱚᱸ ᱢᱟᱡᱷᱮ ᱢᱟᱡᱷᱮ ᱨᱤᱢᱤᱞ ᱵᱟᱲᱟᱜ ᱠᱟᱱ ᱠᱚᱨᱮ, ᱡᱩᱫᱤ ᱟᱨᱚᱭ ᱫᱟᱜᱟ, ᱟᱨᱚ ᱥᱚᱢᱚᱥᱥᱟ᱾ ᱫᱟᱜ ᱥᱟᱨᱥᱟ ᱫᱟᱜ ᱫᱚ ᱟᱨ ᱵᱟᱝ ᱟᱸᱡᱮᱫᱚᱜᱼᱟ᱾ ᱫᱟᱜ ᱨᱮ ᱤᱨ ᱦᱩᱭᱩᱜᱼᱟ, ᱪᱤᱠᱟᱹ ᱦᱩᱭᱩᱜᱼᱟ ᱦᱟᱸᱜ᱾ ᱴᱷᱤᱠ ᱜᱮᱭᱟ ᱜᱟᱛᱮ ᱠᱚ, ᱟᱭᱢᱟ ᱧᱮᱞ ᱠᱮᱫᱟ ᱯᱮ ᱪᱮᱫᱠᱟ ᱦᱳᱲᱳ ᱠᱚ ᱦᱩᱭᱮᱱᱟ, ᱠᱟᱹᱴᱤᱡ ᱠᱚᱢᱮᱱᱴ ᱠᱟᱛᱮ ᱡᱟᱱᱟᱣᱟᱹᱧ ᱯᱮ ᱢᱟ᱾ ᱴᱷᱤᱠ ᱜᱮᱭᱟ ᱛᱟᱦᱚᱞᱮ ᱢᱟ᱾